ᱢᱤᱫᱴᱟᱝ ᱱᱟᱦᱮᱞ ᱛᱮᱠᱚ ᱥᱤᱭᱟ, ᱵᱟᱨᱭᱟ ᱟᱬᱜᱚᱢ ᱛᱮᱠᱚ ᱟᱬᱜᱚᱢᱟ᱾ ᱚᱱᱟ ᱫᱚ ᱦᱩᱭᱩᱜ ᱠᱟᱱᱟ ᱫᱟᱹᱛᱟᱹᱱᱤ᱾ ᱢᱤᱫᱴᱟᱝ ᱛᱮᱢ ᱫᱟᱹᱛᱟᱹᱱᱤᱭᱮᱱᱟ ᱟᱨ ᱚᱱᱟ ᱜᱮ ᱪᱟᱵᱟᱫ ᱠᱟᱛᱮᱢ ᱦᱟᱛᱟᱨᱚᱜ ᱠᱟᱱᱟ, ᱦᱮᱸ ᱥᱮ᱾ ᱚᱱᱠᱟ ᱜᱮ ᱢᱤᱫᱴᱟᱝ ᱱᱟᱦᱮᱞ ᱛᱮᱠᱚ ᱥᱤᱭᱟ, ᱵᱟᱨᱭᱟ ᱟᱬᱜᱚᱢ ᱛᱮᱠᱚ ᱟᱬᱜᱚᱢᱟ᱾ ᱤᱱᱟᱹ ᱯᱚᱨᱮ 7 ᱱᱚᱢᱵᱚᱨ ᱦᱩᱭᱩᱜ ᱠᱟᱱᱟ, ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱫᱟ᱾ ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱫᱟ᱾ ᱱᱚᱣᱟ ᱨᱮᱱᱟᱜ ᱠᱩᱫᱩᱢ ᱨᱮᱱᱟᱜ ᱛᱮᱞᱟ ᱦᱩᱭᱩᱜ ᱠᱟᱱᱟ ᱥᱚᱥᱚ᱾ ᱫᱩᱞᱟᱹᱲ ᱠᱟᱛᱮ ᱠᱚ ᱦᱮᱵᱮ ᱠᱤᱫᱤᱧ, ᱵᱟᱨ ᱛᱤ ᱛᱮᱠᱚ ᱪᱮᱴᱟᱜ ᱠᱤᱫᱤᱧ᱾ ᱫᱩᱞᱟᱹᱲ ᱠᱟᱛᱮ ᱠᱚ ᱦᱮᱵᱮ ᱠᱤᱫᱤᱧ, ᱵᱟᱨ ᱛᱤ ᱛᱮᱠᱚ ᱪᱮᱴᱟᱜ ᱠᱤᱫᱤᱧ᱾ ᱱᱚᱣᱟ ᱨᱮᱱᱟᱜ ᱠᱩᱠᱞᱤ ᱛᱮᱞᱟ ᱦᱩᱭᱩᱜ ᱠᱟᱱᱟ ᱛᱩᱢᱫᱟᱜ᱾ ᱫᱩᱞᱟᱹᱲ ᱠᱟᱛᱮ ᱠᱚ ᱦᱮᱵᱮ ᱠᱤᱫᱤᱧ, ᱵᱟᱨ ᱛᱤ ᱛᱮᱠᱚ ᱪᱮᱴᱟᱜ ᱠᱤᱫᱤᱧ᱾ ᱱᱚᱣᱟ ᱫᱚ ᱛᱩᱢᱫᱟᱜ ᱦᱩᱭᱩᱜ ᱠᱟᱱᱟ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱠᱩᱫᱩᱢ ᱤᱫᱤ ᱠᱟᱛᱮ ᱧᱮᱞᱟᱵᱚᱱ, ᱦᱮᱸ ᱥᱮ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱞᱚ ᱯᱮ ᱵᱳᱨᱤᱝ ᱢᱟ᱾ ᱦᱮᱸ, ᱠᱩᱫᱩᱢ᱾ ᱠᱤᱪᱷᱩ ᱜᱟᱱ ᱱᱚᱰᱮ ᱠᱩᱫᱩᱢ ᱤᱧ ᱚᱞ ᱟᱠᱟᱫᱟ, ᱦᱮᱸ ᱥᱮ᱾ ᱟᱫᱚ ᱧᱮᱞ ᱞᱮᱜᱮ ᱵᱚᱱ᱾ ᱱᱚᱰᱮ ᱢᱮᱱᱟᱜ ᱟᱠᱟᱫᱟ, ᱢᱤᱫᱴᱟᱝ ᱵᱩᱰᱷᱤ ᱥᱮᱛᱟᱜ ᱨᱮᱜᱮ ᱠᱚ ᱩᱢᱮᱭᱟ᱾ ᱚᱱᱟ ᱨᱮᱫᱚ ᱠᱩᱫᱩᱢ ᱫᱚ ᱪᱮᱫ ᱦᱩᱭᱩᱜ ᱠᱟᱱᱟ? ᱢᱤᱫᱴᱟᱝ ᱵᱩᱰᱷᱤ ᱥᱮᱛᱟᱜ ᱨᱮᱜᱮ ᱠᱚ ᱩᱢᱮᱭᱟ, ᱦᱮᱸ ᱥᱮ, ᱫᱤᱱ ᱦᱤᱞᱳᱜ᱾ ᱚᱱᱟ ᱫᱚ ᱦᱩᱭᱩᱜ ᱠᱟᱱᱟ ᱪᱩᱞᱦᱟᱹ᱾ ᱚᱱᱟ ᱫᱚ ᱱᱚᱝᱠᱟ, ᱢᱟᱱᱮ, ᱫᱟᱠᱟ ᱩᱛᱩ ᱵᱚ ᱪᱚᱸᱫᱟᱭᱟ ᱥᱮ, ᱟᱵᱚ ᱪᱷᱚᱸᱪ ᱟᱵᱚᱱ, ᱚᱱᱮ ᱚᱱᱟᱜᱮ ᱩᱢᱩᱭ ᱠᱟᱱᱟ ᱵᱚᱱ, ᱛᱟᱨᱯᱚᱨ ᱪᱮᱫ ᱵᱚ ᱪᱚᱸᱫᱟᱭᱟ᱾ ᱚᱱᱮ ᱚᱱᱟᱜᱮ ᱢᱤᱫᱴᱟᱝ ᱵᱩᱰᱷᱤ ᱫᱤᱱ ᱥᱮᱛᱟᱜ ᱨᱮᱵᱚ ᱩᱢᱮᱭᱟ᱾ ᱫᱚᱥᱟᱨ ᱨᱮᱱᱟᱜ ᱦᱩᱭᱩᱜ ᱠᱟᱱᱟ, ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ᱾ ᱦᱮᱸ ᱥᱮ? ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ᱾ ᱱᱚᱣᱟ ᱫᱚ ᱦᱩᱭᱩᱜ ᱠᱟᱱᱟ ᱯᱩᱴᱠᱟᱹ᱾ ᱯᱩᱴᱠᱟᱹ ᱵᱚ ᱢᱮᱱ ᱫᱟᱲᱮᱭᱟᱜᱼᱟ, ᱟᱨ ᱵᱟᱠᱷᱟᱱ ᱵᱩᱥᱩᱵ ᱩᱫ ᱦᱚᱸ, ᱦᱮᱸ ᱥᱮ? ᱵᱟᱠᱷᱟᱱ ᱡᱟᱹᱥᱛᱤ ᱫᱚ ᱦᱟᱸᱜ ᱯᱩᱴᱠᱟᱹ ᱜᱮ ᱦᱩᱭᱩᱜ ᱠᱟᱱᱟ᱾ ᱤᱱᱟᱹ ᱯᱚᱨᱮ ᱛᱮᱥᱟᱨᱟᱜ ᱠᱟᱱᱟ, ᱨᱟᱹᱯᱩᱫ ᱚᱲᱟᱜ ᱨᱮ ᱠᱚᱸᱜ ᱠᱚ ᱮᱱᱮᱡ ᱠᱟᱱ᱾ ᱨᱟᱹᱯᱩᱫ ᱚᱲᱟᱜ ᱨᱮ ᱠᱚᱸᱜ ᱠᱚ ᱮᱱᱮᱡ ᱠᱟᱱ, ᱚᱱᱟ ᱨᱮᱱᱟᱝ ᱛᱮᱞᱟ ᱫᱚ ᱦᱩᱭᱩᱜᱼᱟ ᱠᱷᱟᱹᱡᱟᱹᱲᱤ᱾ ᱨᱟᱹᱯᱩᱫ ᱚᱲᱟᱜ ᱨᱮ ᱠᱚᱸᱜ ᱠᱚ ᱮᱱᱮᱡ ᱠᱟᱱ, ᱚᱱᱟ ᱫᱚ ᱦᱩᱭᱩᱜ ᱠᱟᱱᱟ ᱠᱷᱟᱹᱡᱟᱹᱲᱤ, ᱦᱮᱸ ᱥᱮ? ᱢᱤᱫᱴᱟᱝ ᱠᱩᱠᱞᱤ ᱟᱯᱮ ᱴᱷᱮᱱ, ᱱᱚᱣᱟ ᱡᱟᱦᱟᱸᱧ ᱚᱞ ᱟᱠᱟᱫ ᱫᱚ, ᱱᱚᱣᱟ ᱜᱮ ᱚᱞ ᱫᱟᱨᱟᱭ ᱛᱮ ᱟᱯᱮ ᱞᱟᱹᱭ ᱦᱩᱭᱩᱜᱼᱟ ᱥᱮ ᱱᱚᱣᱟ ᱢᱚᱪᱟ ᱠᱟᱛᱷᱟ ᱛᱮᱜᱮ ᱞᱟᱹᱭᱟ? ᱢᱟᱱᱮ ᱫᱚ ᱚᱱᱟ ᱵᱞᱮᱠ ᱵᱳᱨᱰ ᱨᱮ ᱚᱞ ᱵᱟᱝ ᱛᱟᱦᱮᱱᱟ, ᱠᱷᱟᱹᱞᱤ ᱠᱩᱫᱩᱢ ᱜᱮ ᱞᱟᱹᱭ ᱤᱫᱤ, ᱚᱱᱠᱟ ᱡᱩᱛᱩᱜᱼᱟ ᱥᱮ ᱱᱚᱝᱠᱟ ᱵᱞᱮᱠ ᱵᱳᱨᱰ ᱨᱮ ᱚᱞ ᱠᱟᱛᱮ ᱛᱟᱦᱮᱸ ᱠᱟᱛᱮ ᱜᱮ ᱞᱟᱹᱭ ᱤᱫᱤ ᱦᱩᱭᱩᱜᱼᱟ? ᱱᱚᱣᱟ ᱫᱚ ᱠᱚᱢᱮᱱᱴ ᱨᱮ ᱞᱟᱹᱭ ᱛᱟᱵᱚᱱ ᱯᱮ᱾ ᱤᱱᱟᱹ ᱯᱚᱨᱮ 4 ᱱᱚᱢᱵᱚᱨ ᱢᱮᱱᱟᱜ ᱟᱠᱟᱫᱟ, ᱥᱮᱨᱢᱟ ᱨᱮ ᱵᱮᱫ ᱴᱩᱠᱩᱡ᱾ ᱱᱚᱣᱟ ᱫᱚ ᱦᱩᱭᱩᱜ ᱠᱟᱱᱟ ᱥᱮᱨᱢᱟ ᱨᱮ ᱵᱮᱫ ᱴᱩᱠᱩᱡ ᱫᱚ ᱛᱤᱨᱤᱞ ᱡᱚ, ᱦᱮᱸ ᱥᱮ? ᱤᱱᱟᱹ ᱯᱚᱨᱮ 5 ᱱᱚᱢᱵᱚᱨ ᱢᱮᱱᱟᱜᱼᱟ, ᱢᱟᱹᱡᱷᱤ ᱨᱤᱱ ᱯᱟᱣᱨᱟ ᱨᱩᱢ ᱠᱟᱛᱮ ᱜᱮᱠᱚ ᱟᱬᱜᱚᱱᱟ᱾ ᱱᱚᱣᱟ ᱫᱚ ᱦᱩᱭᱩᱜ ᱠᱟᱱᱟ ᱥᱟᱨᱡᱚᱢ ᱡᱚ, ᱦᱮᱸ ᱥᱮ? ᱢᱟᱹᱡᱷᱤ ᱨᱤᱱ ᱯᱟᱣᱨᱟ ᱨᱩᱢ ᱠᱟᱛᱮ ᱜᱮᱠᱚ ᱟᱬᱜᱚᱱᱟ, ᱱᱚᱣᱟ ᱫᱚ ᱦᱩᱭᱩᱜ ᱠᱟᱱᱟ ᱥᱟᱨᱡᱚᱢ ᱡᱚ᱾ ᱤᱱᱟᱹ ᱯᱚᱨᱮ 6 ᱱᱚᱢᱵᱚᱨ ᱨᱮᱱᱟᱝ ᱦᱩᱭᱩᱜ ᱠᱟᱱᱟ, ᱢᱤᱫᱴᱟᱝ ᱱᱟᱦᱮᱞ ᱛᱮᱠᱚ ᱥᱤᱭᱟ, ᱵᱟᱨᱭᱟ ᱟᱬᱜᱚᱢ ᱛᱮᱠᱚ ᱟᱬᱜᱚᱢᱟ᱾ ᱢᱤᱫᱴᱟᱝ ᱱᱟᱦᱮᱞ ᱛᱮᱠᱚ ᱥᱤᱭᱟ, ᱵᱟᱨᱭᱟ ᱟᱬᱜᱚᱢ ᱛᱮᱠᱚ ᱟᱬᱜᱚᱢᱟ᱾ ᱚᱱᱟ ᱫᱚ ᱦᱩᱭᱩᱜ ᱠᱟᱱᱟ ᱫᱟᱹᱛᱟᱹᱱᱤ᱾ ᱢᱤᱫᱴᱟᱝ ᱛᱮᱢ ᱫᱟᱹᱛᱟᱹᱱᱤᱭᱮᱱᱟ ᱟᱨ ᱚᱱᱟ ᱜᱮ ᱪᱟᱜᱟᱫ ᱠᱟᱛᱮᱢ ᱦᱟᱛᱟᱨᱚᱜ ᱠᱟᱱᱟ, ᱦᱮᱸ ᱥᱮ᱾ ᱚᱱᱠᱟᱜᱮ ᱢᱤᱫᱴᱟᱝ ᱱᱟᱦᱮᱞ ᱛᱮᱠᱚ ᱥᱤᱭᱟ, ᱵᱟᱨᱭᱟ ᱟᱬᱜᱚᱢ ᱛᱮᱠᱚ ᱟᱬᱜᱚᱢᱟ᱾ ᱤᱱᱟᱹ ᱯᱚᱨᱮ 7 ᱱᱚᱢᱵᱚᱨ ᱦᱩᱭᱩᱜ ᱠᱟᱱᱟ, ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱫᱟ᱾ ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱫᱟ᱾ ᱱᱚᱣᱟ ᱨᱮᱱᱟᱜ ᱠᱩᱫᱩᱢ ᱨᱮᱱᱟᱜ ᱛᱮᱞᱟ ᱦᱩᱭᱩᱜ ᱠᱟᱱᱟ ᱥᱚᱥᱚ᱾ ᱤᱱᱟᱹ ᱯᱚᱨᱮ 8 ᱱᱚᱢᱵᱚᱨ ᱢᱮᱱᱟᱜᱼᱟ, ᱦᱟᱹᱛᱤ ᱞᱟᱡ ᱵᱤᱠᱚᱨ ᱵᱚᱠᱚᱨ᱾ ᱱᱚᱣᱟ ᱫᱚ ᱦᱩᱭᱩᱜᱼᱟ ᱵᱚᱲ ᱵᱚ ᱢᱮᱛᱟᱜᱼᱟ, ᱦᱮᱸ ᱥᱮ, ᱡᱟᱦᱟᱸ ᱵᱟᱵᱮᱨ ᱢᱚᱴᱟ ᱢᱚᱴᱟ ᱩᱧ ᱠᱟᱜᱼᱟ ᱠᱚ᱾ ᱤᱱᱟᱹ ᱯᱚᱨᱮ ᱱᱚᱣᱟ ᱢᱮᱱᱟᱜ ᱟᱠᱟᱫᱟ, ᱫᱟᱜ ᱨᱮᱠᱚ ᱪᱟᱥᱟ, ᱜᱷᱩᱴᱩ ᱨᱮᱠᱚ ᱠᱷᱟᱹᱨᱟᱹᱭᱟ᱾ ᱫᱟᱜ ᱨᱮᱠᱚ ᱪᱟᱥᱟ, ᱜᱷᱩᱴᱩ ᱨᱮᱠᱚ ᱠᱷᱟᱹᱨᱟᱹᱭᱟ᱾ ᱚᱱᱟ ᱫᱚ ᱦᱩᱭᱩᱜᱼᱟ ᱦᱟᱹᱠᱩ᱾ ᱦᱟᱹᱠᱩ ᱠᱚ ᱦᱩᱭᱩᱜ ᱠᱟᱱᱟ, ᱫᱟᱜ ᱨᱮᱵᱚᱱ ᱪᱟᱥ ᱠᱚᱣᱟ, ᱜᱷᱩᱴᱩ ᱨᱮᱵᱚᱱ ᱛᱟᱥᱮ ᱠᱟᱠᱚᱣᱟ, ᱦᱮᱸ ᱥᱮ, ᱨᱚᱦᱚᱲ ᱠᱚᱣᱟ ᱵᱚᱱ, ᱮᱱᱠᱷᱟᱱ ᱫᱚ ᱚᱱᱟ ᱫᱚ ᱦᱩᱭᱩᱜ ᱠᱟᱱᱟ᱾ ᱤᱱᱟᱹ ᱯᱚᱨᱮ ᱛᱮ ᱦᱩᱭᱩᱜ ᱠᱟᱱᱟ, ᱴᱟᱺᱰᱤ ᱨᱮᱵᱚ ᱪᱟᱥᱟ, ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱹᱨᱟᱹᱭᱟ᱾ ᱱᱚᱣᱟ ᱫᱚ ᱦᱩᱭᱩᱜ ᱠᱟᱱᱟ ᱡᱟᱹᱲᱤ, ᱦᱮᱸ ᱥᱮ᱾ ᱟᱨ ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱹᱨᱟᱹᱭᱟ, ᱚᱱᱟ ᱫᱚ ᱦᱩᱭᱩᱜ ᱠᱟᱱᱟ ᱡᱟᱹᱲᱤ᱾ ᱤᱱᱟᱹ ᱯᱚᱨᱮ 11 ᱱᱚᱢᱵᱚᱨ ᱦᱩᱭᱩᱜ ᱠᱟᱱᱟ, ᱫᱩᱞᱟᱹᱲ ᱠᱟᱛᱮ ᱠᱚ ᱦᱮᱵᱮ ᱠᱤᱫᱤᱧ, ᱵᱟᱨ ᱛᱤ ᱛᱮᱠᱚ ᱪᱮᱴᱟᱜ ᱠᱤᱫᱤᱧ᱾ ᱫᱩᱞᱟᱹᱲ ᱠᱟᱛᱮ ᱠᱚ ᱦᱮᱵᱮ ᱠᱤᱫᱤᱧ, ᱵᱟᱨ ᱛᱤ ᱛᱮᱠᱚ ᱪᱮᱴᱟᱜ ᱠᱤᱫᱤᱧ᱾ ᱱᱚᱣᱟ ᱨᱮᱱᱟᱝ ᱠᱩᱠᱞᱤ ᱛᱮᱞᱟ ᱦᱩᱭᱩᱜ ᱠᱟᱱᱟ ᱛᱩᱢᱫᱟᱜ᱾ ᱫᱩᱞᱟᱹᱲ ᱠᱟᱛᱮ ᱠᱚ ᱦᱮᱵᱮ ᱠᱤᱫᱤᱧ, ᱵᱟᱨ ᱛᱤ ᱛᱮᱠᱚ ᱪᱮᱴᱟᱜ ᱠᱤᱫᱤᱧ᱾ ᱱᱚᱣᱟ ᱫᱚ ᱛᱩᱢᱫᱟᱜ ᱦᱩᱭᱩᱜ ᱠᱟᱱᱟ᱾ ᱤᱱᱟᱹ ᱯᱚᱨᱮ ᱵᱟᱹᱧ ᱚᱞ ᱟᱠᱟᱫ ᱛᱟᱵᱚᱱᱟ, ᱛᱚᱵᱮ ᱪᱚᱞᱚ ᱧᱮᱞ ᱧᱮᱞ ᱛᱮ ᱞᱟᱹᱭ ᱤᱫᱤ ᱛᱟᱵᱚᱱᱟ, ᱦᱮᱸ ᱥᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱤᱱᱟᱹ ᱯᱚᱨᱮᱱᱟᱝ ᱢᱮᱱᱟᱜ ᱠᱟᱫᱟ ᱠᱩᱫᱩᱢ, ᱨᱮᱫ ᱯᱮᱯᱮᱡ ᱵᱩᱨᱩ ᱨᱮ ᱠᱟᱨᱦᱟ ᱛᱮᱠᱚ ᱥᱤᱭᱳᱜᱼᱟ᱾ ᱱᱚᱣᱟ ᱨᱮᱱᱟᱝ ᱛᱮᱞᱟ ᱫᱚ ᱪᱮᱫ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ ᱱᱟᱹᱠᱤᱡ, ᱦᱮᱸ ᱥᱮ᱾ ᱤᱱᱟᱹ ᱯᱚᱨᱮ ᱢᱤᱫᱴᱟᱝ ᱵᱩᱰᱷᱤ ᱜᱚᱴᱟ ᱦᱚᱲᱢᱚ ᱡᱚᱱᱮᱭᱟᱭᱱᱟ, ᱦᱮᱸ ᱥᱮ᱾ ᱱᱚᱣᱟ ᱫᱚ ᱪᱮᱫ ᱵᱚᱱ ᱢᱮᱱ ᱮᱫᱟ? ᱠᱟᱱᱴᱷᱟᱲ, ᱦᱮᱸ᱾ ᱢᱤᱫᱴᱟᱝ ᱵᱩᱰᱷᱤ ᱜᱚᱴᱟ ᱜᱮ ᱡᱚᱱᱮ ᱠᱟᱫᱮᱭᱟ, ᱠᱟᱱᱴᱷᱟᱲ ᱜᱮ ᱵᱚ ᱢᱮᱱ ᱮᱫᱟ᱾ ᱤᱱᱟᱹ ᱯᱚᱨᱮ ᱫᱟᱨᱟ ᱦᱟᱨᱟ ᱪᱟᱛᱚᱢ ᱚᱲᱟᱜ ᱢᱤᱫ ᱴᱷᱮᱱ ᱜᱮᱠᱚ ᱛᱚᱞᱟ᱾ ᱫᱟᱨᱟ ᱦᱟᱨᱟ ᱪᱟᱛᱚᱢ ᱚᱲᱟᱜ ᱢᱤᱫ ᱴᱷᱮᱱ ᱜᱮᱠᱚ ᱛᱚᱞᱟ, ᱚᱱᱟ ᱫᱚ ᱦᱩᱭᱩᱜ ᱠᱟᱱᱟ ᱵᱩᱠᱟᱹ᱾ ᱤᱱᱟᱹ ᱯᱚᱨᱮ ᱰᱷᱮᱞᱠᱟ ᱞᱟᱛᱟᱨ ᱯᱚᱴᱚᱢ ᱡᱤᱞ ᱫᱚ ᱜᱚᱝᱜᱷᱟ ᱜᱮᱵᱚ ᱢᱮᱱ ᱮᱫᱟ, ᱵᱟᱰᱟᱭ ᱜᱮᱭᱟᱵᱚᱱ ᱡᱚᱛᱚ ᱜᱮ᱾ ᱤᱱᱟᱹ ᱯᱚᱨᱮ ᱫᱩᱞᱟᱹᱲ ᱠᱟᱛᱮ ᱠᱚ ᱦᱮᱵᱮ ᱠᱤᱫᱤᱧ, ᱵᱟᱱᱟᱨ ᱛᱤ ᱛᱮᱠᱚ ᱪᱮᱴᱟᱜ ᱠᱤᱫᱤᱧ, ᱚᱱᱟ ᱢᱟᱧ ᱢᱤᱫ ᱰᱚᱸᱰᱮᱠ ᱞᱟᱦᱟ ᱨᱮᱜᱮᱧ ᱞᱟᱹᱭ ᱠᱮᱫᱟ, ᱚᱱᱟ ᱫᱚ ᱦᱩᱭᱩᱜ ᱠᱟᱱᱟ ᱛᱩᱢᱫᱟᱜ ᱠᱚ ᱢᱮᱱ ᱮᱫᱟ᱾ ᱤᱱᱟᱹ ᱯᱚᱨᱮ ᱢᱤᱫᱴᱟᱝ ᱪᱮᱬᱮ ᱵᱟᱱᱟᱨ ᱥᱮᱫ ᱪᱩᱯᱤᱭᱮᱱᱟᱭ, ᱦᱮᱸ ᱥᱮ, ᱢᱤᱫᱴᱟᱝ ᱪᱮᱬᱮ ᱵᱟᱨ ᱥᱮᱫ ᱪᱩᱯᱤ ᱠᱟᱣᱱᱟᱭ, ᱚᱱᱟ ᱫᱚ ᱪᱮᱫ ᱵᱚ ᱢᱮᱱᱫᱟ? ᱦᱩᱲᱩ ᱵᱚ ᱢᱮᱱᱟ᱾ ᱦᱟᱱᱛᱮ ᱱᱟᱛᱮ ᱪᱩᱯᱤ ᱠᱟᱜᱼᱟ ᱵᱚᱱ, ᱦᱮᱸ ᱥᱮ, ᱚᱱᱟᱜᱮ᱾ ᱤᱱᱟᱹ ᱯᱚᱨᱮ, ᱫᱟᱜ ᱨᱮ ᱡᱟᱱᱟᱢ ᱛᱟᱭ, ᱜᱷᱩᱴᱩ ᱨᱮ ᱛᱟᱦᱮᱱᱟᱭ, ᱟᱡ ᱮ ᱡᱚᱴᱮᱫ ᱞᱮᱠᱷᱟᱱ ᱜᱚᱡ ᱩᱛᱟᱹᱨᱚᱜᱼᱟᱭ᱾ ᱱᱚᱣᱟ ᱫᱚ ᱢᱟᱥᱮ ᱟᱯᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱫᱟᱜ ᱨᱮ ᱡᱟᱱᱟᱢ ᱛᱟᱭ, ᱜᱷᱩᱴᱩ ᱨᱮ ᱛᱟᱦᱮᱱᱟᱭ, ᱟᱡ ᱮ ᱡᱚᱴᱮᱫ ᱞᱮᱠᱷᱟᱱ ᱜᱚᱡ ᱩᱛᱟᱹᱨᱚᱜᱼᱟᱭ᱾ ᱫᱟᱜ ᱨᱮ ᱡᱟᱱᱟᱢ ᱛᱟᱭ, ᱜᱷᱩᱴᱩ ᱨᱮ ᱛᱟᱦᱮᱱᱟᱭ, ᱟᱡ ᱮ ᱡᱚᱴᱮᱫ ᱞᱮᱠᱷᱟᱱ ᱜᱚᱡ ᱩᱛᱟᱹᱨᱚᱜᱼᱟᱭ᱾ ᱚᱱᱟ ᱫᱚ ᱦᱩᱭᱩᱜ ᱠᱟᱱᱟ ᱵᱩᱞᱩᱝ, ᱦᱮᱸ ᱥᱮ᱾ ᱤᱱᱟᱹ ᱯᱚᱨᱮ, ᱠᱟᱴ ᱢᱟᱠᱚᱲᱮ ᱡᱚᱢᱟ, ᱦᱚᱞᱚᱝ ᱰᱤᱜᱤ ᱨᱮ ᱚᱸᱡᱽᱨᱟᱭᱟ᱾ ᱱᱩᱠᱩ ᱫᱚ ᱪᱤᱞᱤ ᱵᱚᱱ ᱢᱮᱛᱟ ᱠᱚ ᱠᱟᱱᱟ? ᱦᱩᱛᱤ᱾ ᱱᱚᱣᱟ ᱨᱮᱱᱟᱜ ᱠᱩᱫᱩᱢ ᱛᱮᱞᱟ ᱦᱩᱭᱩᱜ ᱠᱟᱱᱟ ᱦᱩᱛᱤ᱾ ᱤᱱᱟᱹ ᱯᱚᱨᱮ, ᱦᱮᱸᱫᱮ ᱦᱮᱸᱫᱮ ᱥᱩᱠᱨᱤ ᱦᱮᱸᱫᱮ ᱵᱤᱨ ᱨᱮᱠᱚ ᱟᱹᱛᱤᱧᱟ, ᱦᱮᱸ ᱥᱮ, ᱟᱨ ᱟᱨᱟᱜ ᱫᱟᱜ ᱜᱮᱠᱚ ᱧᱩᱭᱟ᱾ ᱱᱚᱣᱟ ᱫᱚ ᱦᱩᱭᱩᱜ ᱠᱟᱱᱟ ᱵᱚᱦᱚᱜ ᱨᱮᱱ ᱥᱤ᱾ ᱡᱟᱦᱟᱸ ᱦᱮᱸᱫᱮ ᱦᱮᱸᱫᱮ ᱥᱩᱠᱨᱤ ᱦᱮᱸᱫᱮ ᱵᱤᱨ ᱨᱮᱠᱚ ᱟᱹᱛᱤᱧᱟ, ᱟᱨᱟᱜ ᱫᱟᱜ ᱜᱮᱠᱚ ᱧᱩᱭᱟ, ᱱᱩᱠᱩ ᱫᱚ ᱥᱩᱠᱨᱤ ᱵᱚᱱ ᱢᱮᱛᱟ ᱠᱚ ᱠᱟᱱᱟ᱾ ᱤᱱᱟᱹ ᱯᱚᱨᱮ, ᱜᱟᱰᱟ ᱫᱷᱟᱨᱮ ᱫᱷᱟᱨᱮ ᱛᱮ ᱜᱚᱭᱴᱷᱟ ᱪᱟᱯᱮ, ᱱᱚᱣᱟ ᱫᱚ ᱡᱚᱛᱚ ᱜᱮᱵᱚᱱ ᱵᱟᱲᱟᱭᱟ, ᱨᱚᱴᱮ, ᱦᱮᱸ ᱥᱮ᱾ ᱤᱱᱟᱹ ᱯᱚᱨᱮ, ᱜᱟᱰᱟ ᱫᱷᱟᱨᱮ ᱫᱷᱟᱨᱮ ᱛᱮ ᱵᱟᱹᱴᱤ ᱦᱟᱹᱨᱩᱵ, ᱱᱚᱣᱟ ᱫᱚ ᱦᱚᱨᱚ ᱵᱚ ᱢᱮᱱ ᱮᱫᱟ᱾ ᱜᱟᱰᱟ ᱫᱷᱟᱨᱮ ᱫᱷᱟᱨᱮ ᱛᱮ ᱥᱩᱭ ᱛᱚᱯᱟ, ᱵᱩᱸᱵᱩᱡ ᱵᱚ ᱢᱮᱱ ᱮᱫᱟ᱾ ᱱᱚᱝᱠᱟ ᱜᱮ ᱟᱨᱦᱚᱸ ᱟᱭᱢᱟ ᱡᱩᱫᱤ ᱠᱩᱫᱩᱢ ᱵᱚ ᱵᱟᱲᱟᱭ ᱥᱟᱱᱟᱭᱮᱫ ᱵᱚᱱᱟ, ᱮᱱᱠᱷᱟᱱ ᱫᱚ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ, ᱱᱤᱦᱟᱹᱛ ᱵᱷᱤᱰᱤᱭᱳ ᱟᱹᱜᱩ ᱨᱮᱱᱟᱜ ᱤᱧ ᱪᱮᱥᱴᱟᱭᱟ᱾ ᱛᱚᱵᱮ ᱪᱚᱞᱚ, ᱛᱟᱺᱜᱤ ᱛᱟᱲᱟᱜ ᱛᱟᱦᱮᱱ ᱛᱟᱵᱚᱱ ᱯᱮ ᱟᱨᱦᱚᱸ ᱱᱮᱠᱥᱴ ᱵᱷᱤᱰᱤᱭᱳ ᱨᱮ᱾ ᱱᱚᱝᱠᱟᱱᱟᱜ ᱡᱩᱫᱤ ᱠᱩᱫᱩᱢ ᱟᱨᱦᱚᱸ ᱵᱟᱲᱟᱭ ᱥᱟᱱᱟ ᱵᱚᱱᱟ, ᱮᱱᱠᱷᱟᱱ ᱫᱚ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ᱾ ᱛᱚᱵᱮ ᱛᱮᱦᱮᱧ ᱫᱚ ᱤᱱᱟᱹᱜ ᱜᱮ, ᱦᱮᱸ ᱥᱮ᱾ ᱟᱨ ᱱᱤᱦᱟᱹᱛ ᱯᱮ ᱵᱟᱲᱟᱭ ᱦᱚᱪᱚᱧᱟ, ᱤᱱᱟᱹᱠᱷᱟᱱ ᱱᱚᱣᱟ ᱟᱹᱜᱩ ᱠᱟᱛᱮ ᱟᱨᱦᱚᱸ ᱵᱷᱮᱱᱛᱟ ᱠᱟᱛᱷᱟ ᱠᱚᱨᱮᱱᱟᱜ ᱠᱤᱪᱷᱩ ᱵᱷᱤᱰᱤᱭᱳ ᱠᱚᱧ ᱟᱯᱞᱳᱰ ᱛᱟᱵᱚᱱᱟ᱾ ᱛᱚᱵᱮ ᱡᱚᱛᱚ ᱠᱚ ᱡᱚᱦᱟᱨ, ᱟᱹᱰᱤ ᱟᱭᱢᱟ ᱥᱟᱨᱦᱟᱣ ᱢᱩᱪᱟᱹᱫ ᱦᱟᱹᱵᱤᱡ ᱵᱷᱤᱰᱤᱭᱳ ᱧᱮᱞ ᱞᱟᱹᱜᱤᱫ᱾ ᱡᱚᱛᱚ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ ᱞᱟᱥᱟᱲᱦᱮᱫ ᱜᱮ ᱡᱚᱦᱟᱨ᱾